ᱦᱟᱭ ᱜᱟᱛᱮ ᱠᱚ, ᱥᱟᱱᱟᱢ ᱠᱚ ᱡᱚᱦᱟᱨ᱾ ᱫᱮᱞᱟ ᱛᱮᱦᱮᱧ ᱟᱵᱚ ᱱᱚᱣᱟ ᱵᱷᱤᱰᱤᱭᱳ ᱛᱟᱞᱟ ᱛᱮᱵᱚᱱ ᱧᱮᱞᱟ ᱟᱞᱮᱭᱟᱜ ᱵᱟᱯᱞᱟ ᱛᱟᱦᱮᱸ ᱞᱮᱱᱟ, ᱡᱟᱦᱟᱸ ᱥᱟᱹᱜᱩᱱ ᱵᱟᱯᱞᱟ ᱟᱨ ᱵᱚᱠᱚᱧ ᱠᱩᱲᱤᱭᱟᱜ ᱵᱟᱯᱞᱟ᱾ ᱛᱟᱦᱚᱞᱮ ᱛᱮᱦᱮᱧ ᱟᱹᱰᱤ ᱨᱟᱹᱥᱠᱟᱹ ᱟᱨ ᱛᱮᱭᱟᱝ ᱮ ᱛᱟᱦᱮᱸ ᱞᱮᱱᱟ᱾ ᱟᱫᱚ ᱱᱩᱭ ᱜᱮᱞᱮ ᱵᱟᱵᱽᱲᱮ ᱞᱮᱫᱮᱭᱟ᱾ ᱪᱚᱞᱚ ᱛᱚᱵᱮ ᱢᱤᱫ ᱵᱟᱨ ᱠᱟᱛᱷᱟ ᱦᱟᱸᱜ ᱱᱩᱭᱟᱜ ᱠᱟᱛᱷᱟ ᱵᱚᱱ ᱟᱸᱡᱚᱢᱟ᱾ ᱡᱟᱦᱟᱸ ᱱᱩᱭ ᱥᱟᱶᱨᱮ ᱫᱩᱲᱩᱵ ᱟᱠᱟᱱᱟᱭ, ᱱᱩᱭ ᱫᱚ ᱦᱟᱸᱜ ᱢᱟᱨᱟᱝ ᱛᱮᱭᱟᱝ ᱠᱟᱱᱟᱭ ᱟᱨ ᱱᱩᱭ ᱜᱮ ᱵᱟᱵᱽᱲᱮ ᱛᱟᱞᱮᱱᱟᱭ᱾ ᱛᱟᱦᱚᱞᱮ ᱢᱤᱫ ᱵᱟᱨ ᱠᱟᱛᱷᱟ ᱟᱡᱛᱮ ᱞᱟᱹᱭᱟᱭ᱾ ᱛᱚᱵᱮ ᱛᱮᱭᱟᱝ, ᱡᱚᱦᱟᱨ ᱜᱮ᱾ ᱡᱚᱦᱟᱨ ᱜᱮ᱾ ᱵᱟᱯᱞᱟ ᱨᱮ ᱡᱟᱦᱟᱸ ᱵᱟᱵᱽᱲᱮ ᱠᱚ ᱠᱟᱹᱢᱤ ᱠᱮᱜᱼᱟ, ᱛᱟᱦᱚᱞᱮ ᱚᱠᱟ ᱞᱮᱠᱟᱢ ᱵᱩᱡᱷᱟᱹᱣ ᱠᱮᱜᱼᱟ? ᱠᱟᱹᱴᱤᱡ ᱢᱟ ᱞᱟᱹᱭ ᱛᱟᱵᱚᱱ ᱢᱮ᱾ ᱠᱷᱮᱨ, ᱟᱹᱞᱤᱧ ᱛᱚ ᱵᱟᱵᱽᱲᱮ ᱫᱚ ᱵᱟᱵᱽᱲᱮ ᱞᱤᱧ ᱛᱟᱦᱮᱸ ᱞᱮᱱ ᱜᱮᱭᱟ, ᱵᱟᱥ ᱥᱟᱹᱦᱤ ᱠᱟᱱ ᱜᱮᱭᱟ, ᱞᱮᱠᱤᱱ ᱟᱹᱰᱤ ᱨᱟᱹᱥᱠᱟᱹ ᱞᱤᱧ ᱵᱩᱡᱷᱟᱹᱣ ᱠᱮᱫᱟ, ᱟᱹᱰᱤ ᱢᱚᱡᱽ ᱞᱤᱧ ᱵᱩᱡᱷᱟᱹᱣ ᱠᱮᱫᱟ᱾ ᱦᱮᱸ ᱥᱮ, ᱚᱱᱟ ᱠᱳᱭ ᱫᱤᱠᱠᱟᱛ ᱵᱟᱝ ᱛᱟᱦᱮᱸ ᱞᱮᱱᱟ, ᱵᱟᱝ ᱦᱩᱭ ᱟᱠᱟᱱ᱾ ᱚᱱᱟ ᱞᱮᱠᱟᱛᱮ ᱟᱹᱞᱤᱧ ᱞᱤᱧ ᱢᱮᱱᱫᱟ, ᱟᱯᱮ ᱜᱮᱞᱤᱧ ᱢᱮᱛᱟ ᱯᱮᱭᱟ, ᱵᱟᱹᱲᱤᱡ ᱵᱟᱹᱲᱤᱡ ᱟᱯᱮ ᱴᱷᱮᱡ ᱠᱷᱚᱡ ᱜᱮ ᱥᱟᱨᱦᱟᱣ ᱞᱤᱧ ᱠᱷᱚᱡᱽ ᱠᱟᱱᱟ᱾ ᱤᱱᱟᱹ ᱜᱮᱞᱤᱧ ᱨᱚᱲᱟ, ᱪᱮᱫ ᱦᱚᱸ ᱵᱟᱹᱞᱤᱧ ᱨᱚᱲᱟ᱾ ᱟᱹᱞᱤᱧ ᱞᱮᱠᱟ ᱫᱚ ᱪᱮᱫ ᱦᱚᱸ ᱫᱤᱠᱠᱟᱛ ᱵᱟᱹᱱᱩᱜᱼᱟ᱾ ᱛᱮᱭᱟᱝ ᱟᱡ ᱛᱮ ᱞᱟᱹᱭ ᱠᱮᱜᱼᱟᱭ, ᱞᱟᱹᱭ ᱫᱟᱭ, "ᱵᱟᱹᱲᱤᱡ ᱵᱟᱹᱲᱤᱡ ᱤᱠᱟᱹᱧ ᱠᱷᱚᱡᱽ ᱠᱟᱱᱟ᱾" ᱛᱟᱦᱚᱞᱮ ᱵᱟᱹᱲᱤᱡ ᱵᱟᱹᱲᱤᱡ ᱢᱮᱱᱛᱮ ᱫᱚ ᱵᱟᱝ, ᱢᱮᱱᱫᱚ ᱟᱹᱰᱤ ᱟᱹᱰᱤ᱾ ᱦᱮᱸ, ᱪᱮᱫ ᱵᱟᱹᱲᱤᱡ? ᱛᱟᱦᱚᱞᱮ ᱟᱫᱚ ᱱᱤᱛᱚᱜ ᱵᱚᱱ ᱧᱮᱞ ᱠᱮᱜᱼᱟ ᱪᱟᱹᱰᱤ ᱠᱟᱹᱢᱤ ᱦᱚᱨᱟ᱾ ᱤᱱᱟᱹ ᱛᱟᱭᱚᱢ ᱱᱚᱣᱟ ᱟᱲᱮᱛᱮ ᱠᱟᱠᱩᱭ ᱫᱩᱲᱩᱵ ᱟᱠᱟᱱᱟᱭ, ᱩᱱᱤ ᱢᱤᱫ ᱵᱟᱨ ᱠᱟᱛᱷᱟᱭ ᱞᱟᱹᱭᱟᱭ᱾ ᱠᱟᱠᱩ, ᱢᱟ ᱟᱵᱚᱣᱟᱜ ᱵᱟᱯᱞᱟ ᱪᱮᱫ ᱞᱮᱠᱟ ᱯᱟᱨᱚᱢ ᱮᱱᱟ, ᱛᱤᱱᱟᱹᱜ ᱨᱟᱹᱥᱠᱟᱹ ᱨᱚᱢᱚᱡᱽ ᱵᱩᱡᱷᱟᱹᱣ ᱮᱱᱟ, ᱢᱟ ᱞᱟᱹᱭ ᱛᱟᱵᱚᱱ ᱢᱮ ᱠᱤᱪᱷᱩ ᱜᱟᱱ᱾ ᱢᱤᱫ ᱵᱟᱨ ᱠᱟᱛᱷᱟ, ᱤᱧ ᱦᱚᱸ ᱢᱤᱫ ᱵᱟᱨ ᱠᱟᱛᱷᱟᱧ ᱞᱟᱹᱭ ᱥᱚᱫᱚᱨ ᱛᱟᱵᱚᱱᱟ᱾ ᱱᱚᱣᱟ ᱨᱮᱱ ᱫᱚ ᱠᱩᱲᱤ ᱯᱟᱨᱴᱤ ᱥᱮᱫ ᱤᱧ ᱜᱮ ᱛᱟᱦᱮᱸ ᱞᱤᱧ ᱜᱟᱨᱡᱮᱱ ᱫᱚ᱾ ᱛᱚ ᱤᱧ ᱫᱚ ᱰᱷᱮᱨ ᱥᱟᱺᱜᱤᱧ ᱠᱷᱚᱡ ᱫᱚ ᱨᱚᱲ ᱵᱟᱹᱧ ᱠᱷᱚᱡᱚᱜ ᱠᱟᱱᱟ, ᱛᱷᱚᱲᱟ ᱧᱚᱜ ᱜᱮ᱾ ᱛᱚ ᱵᱟᱯᱞᱟ ᱠᱚᱫᱚ ᱴᱷᱤᱠ ᱴᱷᱟᱠ ᱜᱮ ᱯᱟᱨᱚᱢ ᱮᱱᱟ ᱡᱚᱛᱚ ᱜᱮ᱾ ᱟᱫᱚ ᱦᱚᱞᱟ ᱨᱮ ᱵᱟᱹᱦᱩ ᱡᱟᱶᱟᱭ ᱠᱤᱱ ᱨᱩᱣᱟᱹᱲ ᱮᱱᱛᱮ ᱛᱤᱦᱤᱧ ᱫᱚ ᱚᱱᱟ ᱪᱟᱹᱰᱤ ᱵᱟᱠᱷᱨᱟ ᱛᱮ ᱠᱩᱴᱟᱹᱢ ᱵᱟᱲᱟ ᱦᱩᱭᱱᱟ᱾ ᱛᱚ ᱤᱱᱟᱹᱜ ᱠᱟᱛᱮ ᱜᱤᱧ ᱡᱚᱦᱟᱨ ᱫᱟ᱾ ᱚᱱᱟ ᱜᱮᱞᱮ ᱠᱟᱹᱢᱤ ᱵᱟᱲᱟᱭᱮᱫᱟ᱾ ᱢᱟ ᱮᱱᱠᱷᱟᱡ ᱱᱚᱜᱼᱚᱭ ᱞᱮ ᱢᱟᱰᱣᱟ ᱟᱠᱟᱫᱼᱟ, ᱱᱚᱣᱟ ᱵᱚᱱ ᱧᱮᱞᱟ᱾ ᱱᱚᱜᱼᱚ ᱱᱚᱛᱮ ᱪᱮᱛᱟᱱ ᱥᱮᱫ ᱟᱫᱚ ᱥᱮᱨᱢᱟ ᱪᱮᱛᱟᱱ ᱨᱮ ᱡᱟᱦᱟᱸ ᱵᱮᱨ ᱢᱮᱱᱟᱭ ᱛᱮ ᱢᱟᱰᱣᱟ ᱠᱷᱩᱱᱴᱤ ᱵᱮᱥ ᱛᱮ ᱵᱟᱝ ᱧᱮᱞᱚᱜ ᱠᱟᱱᱟ᱾ ᱟᱫᱚ ᱢᱟᱰᱣᱟ ᱞᱟᱛᱟᱨ ᱨᱮ ᱢᱮᱱᱟᱜ ᱞᱮᱭᱟ᱾ ᱱᱚᱜᱼᱚ ᱱᱚᱝᱠᱟ ᱞᱮ ᱢᱟᱰᱣᱟ ᱟᱠᱟᱜᱼᱟ᱾ ᱟᱢ ᱦᱚᱸᱠᱚ ᱯᱷᱳᱴᱳ ᱠᱮᱫ ᱢᱮᱭᱟ᱾ ᱪᱟᱞᱟᱜ ᱟᱢ ᱮᱠᱫᱚᱢ ᱤᱭᱟᱹ᱾ ᱢᱟ ᱦᱳᱭ, ᱪᱩᱱᱟᱣ ᱠᱚᱢ ᱛᱚ, ᱱᱩᱠᱩ ᱫᱚ ᱟᱠᱚ ᱛᱮᱫᱚ ᱵᱟᱝ ᱠᱚ ᱪᱷᱩᱴᱟᱹᱜ ᱠᱟᱱᱟ᱾ ᱦᱮᱸ? ᱵᱟᱠᱚ ᱪᱷᱩᱴᱟᱹᱜ ᱠᱟᱱᱟ᱾ ᱱᱚᱜᱼᱚᱭ ᱞᱟᱝ ᱛᱮᱦᱮᱧ ᱫᱚ ᱪᱟᱹᱰᱤ ᱞᱮ ᱠᱩᱴᱟᱹᱢ ᱠᱮᱫᱮᱭᱟ᱾ ᱟᱫᱚ ᱚᱱᱟᱨᱮ ᱟᱹᱰᱤᱜᱟᱱ ᱟᱹᱛᱩ ᱦᱚᱲ ᱡᱮᱜᱮ ᱥᱮᱴᱮᱨ ᱦᱩᱭ ᱠᱟᱱᱟ᱾ ᱱᱚᱛᱮ ᱫᱚ ᱥᱤᱛᱩᱝ ᱢᱮᱱᱟᱜ ᱠᱷᱟᱱ ᱥᱤᱛᱩᱝ ᱢᱮᱱᱟᱜᱼᱟ᱾ ᱤᱥᱟᱹ ᱢᱟᱛᱞᱟ ᱫᱚ ᱤᱥᱟᱹ ᱵᱟᱹᱲᱤᱡ ᱥᱟᱺᱜᱤᱧ ᱨᱮ ᱛᱟᱦᱮᱱᱟ᱾ ᱦᱟᱲᱟᱢ ᱦᱚᱲ ᱤᱧ ᱢᱤᱫ ᱠᱟᱹᱴᱤᱡ ᱵᱮᱱᱟᱣ ᱦᱚᱪᱚᱧ ᱢᱮᱥᱮ ᱛᱷᱚᱲᱟ ᱥᱟ᱾ ᱦᱮᱸ ᱵᱟᱝ? ᱚᱱᱟ ᱜᱮ ᱛᱟᱦᱮᱱ ᱫᱚ ᱦᱟᱲᱟᱢ ᱦᱚᱲ ᱜᱮ᱾ ᱦᱮᱸ, ᱦᱟᱲᱟᱢ ᱦᱚᱲ ᱜᱮ᱾ ᱤᱱᱟᱹ ᱛᱟᱭᱚᱢ ᱦᱟᱸᱜ ᱱᱤᱛᱚᱜ ᱢᱮᱨᱚᱢ ᱞᱮ ᱜᱮᱫ ᱠᱩᱴᱤᱭᱮᱭᱟ ᱟᱨ ᱱᱟᱦᱟᱜ ᱞᱮ ᱥᱚᱲᱮᱭᱟ᱾ ᱫᱮᱞᱟ ᱚᱱᱟ ᱦᱚᱸᱵᱚᱱ ᱧᱮᱞᱟ ᱦᱟᱸᱜ᱾ ᱵᱩᱞᱩᱝ ᱥᱟᱥᱟᱝ ᱞᱮ ᱮᱢᱟᱜᱼᱟ᱾